ᱦᱮᱞᱳ, ᱪᱮᱫ ᱵᱮᱯᱟᱨ ᱢᱤᱨᱩ? ᱩᱱᱟᱹᱜ ᱧᱤᱫᱟᱹᱢ ᱯᱷᱳᱱᱤᱧ ᱠᱟᱱᱟ? ᱥᱳᱱᱟ, ᱜᱟᱯᱟ ᱥᱮᱛᱟᱜ 6 ᱵᱟᱡᱮ ᱤᱧ ᱥᱟᱶ ᱮᱢ ᱧᱟᱯᱟᱢ ᱫᱟᱲᱮᱭᱟᱜᱼᱟ? ᱪᱮᱫᱟᱜ? ᱠᱟᱛᱷᱟ ᱢᱮᱱᱟᱜᱼᱟ ᱟᱢ ᱥᱟᱶ᱾ ᱩᱱᱟᱹᱜ ᱥᱮᱛᱟᱜ ᱱᱮᱛᱟᱨ ᱫᱚ ᱵᱟᱝ ᱤᱧ ᱵᱮᱨᱮᱫ ᱫᱟᱲᱮᱭᱟᱜᱼᱟ, ᱪᱮᱫᱟᱜ ᱥᱮ ᱨᱟᱵᱟᱝ ᱫᱤᱱ ᱠᱟᱱᱟ᱾ ᱯᱞᱤᱡ ᱥᱳᱱᱟ, ᱱᱚᱣᱟ ᱫᱚ ᱤᱧᱟᱹᱜ ᱡᱤᱵᱚᱱ ᱢᱚᱨᱚᱱ ᱨᱮᱭᱟᱜ ᱠᱟᱛᱷᱟ ᱠᱟᱱᱟ᱾ ᱯᱷᱳᱱ ᱛᱮ ᱢᱮᱱ ᱵᱟᱝ ᱜᱟᱱᱚᱜᱼᱟ ᱥᱮ ᱪᱮᱫ? ᱯᱷᱳᱱ ᱛᱮ ᱜᱟᱱᱚᱜ ᱜᱮᱭᱟ, ᱢᱮᱱᱠᱷᱟᱱ ᱧᱟᱯᱟᱢ ᱠᱟᱛᱮ ᱠᱷᱟᱡ ᱵᱷᱟᱜᱤ ᱦᱩᱭᱩᱜᱼᱟ᱾ ᱟᱨᱮ ᱵᱟᱵᱟ, ᱨᱟᱵᱟᱝ ᱨᱮ ᱵᱟᱝ ᱤᱧ ᱧᱟᱯᱟᱢ ᱫᱟᱲᱮᱭᱟᱜᱼᱟ᱾ ᱩᱱᱟᱹᱜ ᱮᱢ ᱡᱟᱹᱨᱤᱭᱮᱫ ᱠᱷᱟᱡ ᱢᱮᱛᱟᱢ ᱠᱟᱹᱱᱟᱹᱧ, ᱤᱧ ᱫᱚ ᱯᱨᱮᱜᱱᱮᱱᱴ ᱢᱤᱱᱟᱹᱧᱟ᱾ ᱪᱮᱫ? ᱦᱮᱸ, ᱟᱢ ᱵᱟᱵᱟᱢ ᱦᱩᱭᱩᱜ ᱞᱟᱹᱜᱤᱫ᱾ ᱱᱚᱣᱟ ᱫᱚ ᱵᱟᱝ ᱦᱩᱭ ᱫᱟᱲᱮᱭᱟᱜᱼᱟ᱾ ᱪᱮᱫ ᱮᱢ ᱞᱟᱹᱭ ᱮᱫᱟ? ᱟᱨᱮ ᱵᱟᱵᱟ, ᱴᱟᱠᱟᱧ ᱮᱢᱟᱢ ᱠᱟᱱᱟ, ᱱᱚᱣᱟ ᱫᱚ ᱱᱚᱥᱴᱚ ᱜᱤᱰᱤ ᱠᱟᱜ ᱢᱮ᱾ ᱵᱟᱝ ᱦᱩᱭ ᱫᱟᱲᱮᱭᱟᱜᱼᱟ ᱱᱚᱣᱟ ᱫᱚ, ᱟᱞᱟᱝᱟᱜ ᱫᱩᱞᱟᱹᱲ ᱠᱟᱱᱟ᱾ ᱤᱧ ᱵᱟᱝ ᱤᱧ ᱛᱤᱸᱜᱩᱱᱟ᱾ ᱥᱳᱱᱟ, ᱟᱸᱡᱚᱢ ᱢᱮ᱾ ᱫᱚᱦᱚᱭ ᱢᱮ ᱯᱷᱳᱱ᱾ 1 ᱢᱤᱱᱤᱴ ᱥᱳᱱᱟ᱾ ᱤᱧ ᱴᱷᱮᱱ ᱟᱞᱚᱢ ᱯᱷᱳᱱᱟ, ᱵᱟᱭ᱾ ᱠᱟᱛᱷᱟ ᱫᱚ ᱟᱸᱡᱚᱢ ᱛᱚᱨᱟᱭ ᱢᱮ᱾ ᱟᱥᱚᱞᱮ ᱤᱧ ᱨᱮᱱ ᱜᱟᱛᱮ ᱠᱚ ᱞᱟᱹᱭᱮᱫ ᱛᱟᱦᱮᱸᱫ, ᱟᱢ ᱫᱚ ᱤᱧᱟᱹᱜ ᱥᱚᱨᱤᱨ ᱱᱤᱭᱮᱢ ᱠᱷᱮᱞ ᱫᱟ᱾ ᱤᱧ ᱵᱟᱝ ᱤᱧ ᱯᱟᱹᱛᱭᱟᱹᱣ ᱠᱟᱱ ᱛᱟᱦᱮᱸᱫ, ᱚᱱᱟ ᱠᱷᱟᱹᱛᱤᱨ ᱛᱮ ᱟᱢ ᱥᱟᱶ ᱤᱧ ᱯᱨᱮᱝᱠ ᱠᱮᱜᱼᱟ᱾ ᱢᱤᱨᱩ, ᱤᱠᱟᱹ ᱠᱟᱹᱧ ᱢᱮ, ᱵᱟᱹᱲᱤᱡ ᱦᱩᱭ ᱠᱟᱱ ᱛᱤᱧᱟ᱾ ᱤᱠᱟᱹ ᱵᱟᱝ ᱤᱧ ᱫᱟᱲᱮᱭᱟᱜᱼᱟ, ᱫᱚᱦᱚᱭ ᱢᱮ᱾ ᱟᱨ ᱢᱤᱫᱴᱟᱝ ᱠᱟᱛᱷᱟ, ᱪᱟᱹᱠᱨᱤᱧ ᱧᱟᱢ ᱠᱟᱫᱟ᱾ ᱡᱷᱚᱛᱚ ᱠᱚᱲᱟ ᱫᱚ ᱵᱟᱝ, ᱠᱤᱪᱷᱩ ᱠᱚᱲᱟ ᱢᱮᱱᱟᱜ ᱠᱚᱣᱟ ᱱᱤᱡᱮᱨᱟᱜ ᱪᱟᱦᱤᱫᱟ ᱢᱮᱴᱟᱣ ᱞᱟᱹᱜᱤᱫ ᱠᱩᱲᱤ ᱥᱟᱶ ᱠᱚ ᱫᱩᱞᱟᱹᱲᱟ᱾ ᱠᱩᱲᱤ ᱦᱚᱯᱚᱱᱟᱜ ᱢᱚᱱᱮᱨ ᱠᱟᱛᱷᱟ ᱫᱚ ᱵᱟᱠᱚ ᱵᱩᱡᱟ᱾ ᱦᱮᱸ, ᱵᱟᱠᱚ ᱵᱩᱡᱟ᱾